ᱛᱚᱵᱮ ᱥᱤᱸᱫᱩᱨ ᱠᱷᱟᱹᱰᱤ ᱫᱚ ᱡᱟᱦᱟᱸᱭ ᱮᱴᱟᱜ ᱦᱚᱲ ᱫᱚ ᱵᱟᱠᱚ ᱮᱢᱟᱣ ᱠᱚᱣᱟ, ᱵᱟᱸᱫᱮ ᱞᱟᱹᱜᱤᱫ ᱦᱚᱸ ᱵᱟᱭ ᱮᱢᱟᱣ᱾ ᱛᱟᱨᱢᱟᱱᱮ ᱥᱤᱸᱫᱩᱨ ᱠᱷᱟᱹᱰᱤ ᱮᱢᱟᱣᱟᱫᱮ ᱫᱚ ᱦᱮᱨᱮᱞᱮ ᱮᱢᱟᱣᱟᱫᱮ᱾ ᱚᱠᱟᱴᱟᱜ ᱥᱤᱸᱫᱩᱨ ᱠᱚ ᱥᱤᱸᱫᱩᱨᱚᱜ ᱠᱟᱱ, ᱚᱱᱟᱴᱟᱜ ᱵᱟᱨᱭᱟ ᱥᱤᱸᱫᱩᱨ ᱟᱹᱭᱴᱷᱟᱹ ᱠᱮᱫ ᱠᱷᱟᱡ, ᱟᱹᱭᱴᱷᱟᱹ ᱥᱤᱸᱫᱩᱨ ᱫᱚ ᱮᱴᱟᱜᱤᱡ ᱢᱟ ᱡᱮ ᱵᱟᱠᱚ ᱦᱟᱹᱴᱤᱧ ᱟᱠᱚᱣᱟ᱾ ᱱᱟᱣᱟᱱᱟᱜ ᱮ ᱠᱤᱨᱤᱧ ᱟᱠᱟᱫᱟ, ᱚᱱᱟ ᱮᱢ ᱫᱟᱲᱮᱣᱟᱭᱟ᱾ ᱢᱮᱱᱠᱷᱟᱡ ᱱᱚᱣᱟ ᱫᱚ ᱮᱱᱛᱮ ᱤᱧ ᱨᱮᱱ ᱦᱮᱨᱮᱞᱟᱜ ᱱᱚᱣᱟ ᱛᱤᱧ ᱴᱤᱠᱟᱹ ᱪᱩᱠᱟᱹᱣ ᱠᱟᱱᱟ, ᱚᱱᱟᱛᱮ ᱱᱚᱣᱟ ᱫᱚ ᱵᱟᱹᱧ ᱦᱟᱛᱟᱣᱟ᱾ ᱟᱫᱚ ᱱᱚᱣᱟᱧ ᱦᱟᱹᱴᱤᱧ ᱠᱷᱟᱡ ᱦᱮᱨᱮᱞᱤᱧ ᱦᱟᱹᱴᱤᱧ᱾ ᱠᱩᱲᱤ ᱫᱚ ᱚᱱᱮ ᱚᱱᱟ ᱥᱤᱸᱫᱩᱨ ᱠᱷᱟᱹᱰᱤ ᱨᱮᱜᱮ ᱵᱟᱸᱫᱮ ᱚᱲᱮᱡ ᱞᱮᱠᱷᱟᱡ ᱚᱱᱟ ᱨᱮᱜᱮ ᱥᱤᱸᱫᱩᱨ ᱥᱟᱠᱟᱢ ᱫᱚᱭ ᱨᱮᱫᱟ᱾ ᱚᱠᱟ ᱫᱚ ᱚᱠᱟ ᱦᱟᱹᱵᱤᱡ ᱡᱟᱦᱟᱱ ᱠᱟᱨᱚᱱ ᱛᱮ ᱡᱩᱫᱤ ᱵᱟᱯᱟᱜ ᱦᱩᱭᱩᱜ ᱠᱟᱱ ᱠᱷᱟᱱ ᱫᱚ ᱚᱱᱮ ᱚᱱᱟᱜᱮ ᱩᱰᱩᱝᱚᱜ ᱠᱟᱱᱟ᱾ ᱟᱫᱚ ᱥᱤᱸᱫᱩᱨ ᱠᱷᱟᱹᱰᱤ ᱨᱮᱭᱟᱜ ᱢᱟᱱᱮ ᱞᱟᱝ ᱵᱩᱡᱷᱟᱹᱣ᱾ ᱥᱤᱢ ᱠᱚᱫᱚ ᱥᱮ ᱯᱟᱨᱣᱟ ᱠᱚᱫᱚ ᱱᱚᱰᱮ ᱠᱮᱣᱟ ᱥᱮᱫ ᱠᱷᱚᱡ ᱠᱚ ᱜᱮᱫ ᱮᱫ ᱠᱚᱣᱟ, ᱟᱵᱚᱨᱮᱱ ᱱᱟᱭᱠᱮ ᱠᱚ᱾ ᱵᱟᱦᱨᱮ ᱵᱚᱸᱜᱟ ᱠᱚᱫᱚ ᱢᱟᱜ ᱛᱚᱯᱟᱜ ᱮᱫ ᱠᱚᱣᱟ ᱠᱚ, ᱯᱟᱴᱷᱟ ᱠᱚ ᱪᱤᱞᱤ ᱠᱚ᱾ ᱢᱮᱱᱠᱷᱟᱱ ᱦᱟᱯᱲᱟᱢ ᱵᱚᱸᱜᱟ ᱨᱮᱫᱚ ᱱᱚᱣᱟ ᱫᱚ ᱨᱟᱡᱽ ᱠᱚᱣᱟᱜ ᱚᱠᱟᱴᱟᱜ ᱫᱚ, ᱨᱟᱡᱽ ᱟᱹᱨᱤ ᱨᱮᱭᱟᱜ ᱚᱠᱟᱴᱟᱜ ᱫᱚ ᱤᱭᱟᱹ ᱠᱟᱱ, ᱚᱱᱮ ᱨᱮᱡᱤᱥᱴᱨᱮᱥᱚᱱ ᱠᱟᱱ, ᱚᱱᱮ ᱚᱱᱟ ᱯᱷᱤ ᱠᱟᱱ ᱜᱮᱭᱟ ᱢᱟᱹᱰᱞᱟᱹ ᱴᱟᱠᱟ ᱫᱚ᱾ ᱢᱮᱱᱠᱷᱟᱱ ᱢᱟᱹᱰᱞᱟᱹ ᱴᱟᱠᱟ ᱨᱮᱭᱟᱜ ᱱᱤᱭᱚᱢ ᱠᱟᱱᱟ, ᱵᱟᱱᱟᱨ ᱢᱟᱹᱡᱷᱤ 50-50 ᱠᱤᱱ ᱦᱟᱛᱟᱣ᱾ ᱢᱮᱱ ᱨᱮᱭᱟᱜ ᱢᱚᱛᱞᱚᱵ ᱫᱚ, ᱠᱩᱲᱤ ᱵᱟᱠᱚ ᱠᱩᱞᱤ ᱠᱷᱟᱡ ᱟᱢ ᱚᱸᱰᱮ ᱧᱮᱞ ᱡᱩᱛ ᱢᱮ, ᱠᱚᱲᱟ ᱵᱟᱭ ᱟᱹᱜᱩᱭ ᱠᱷᱟᱡ ᱛᱟᱦᱞᱮ ᱤᱧ ᱡᱩᱛᱮᱫ ᱠᱟᱱᱟ᱾ ᱟᱫᱚ ᱰᱷᱚᱞ ᱴᱟᱢᱟᱠ ᱨᱮᱭᱟᱜ ᱠᱟᱛᱷᱟ ᱢᱟᱞᱟᱝ ᱞᱟᱹᱭ ᱠᱮᱫ, ᱫᱟᱹᱣᱲᱟᱹ ᱦᱚᱸ ᱚᱸᱰᱮ ᱜᱮ ᱥᱮᱞᱮᱫ ᱚᱸᱰᱮ ᱜᱮ ᱥᱮᱞᱮᱫ ᱮᱱᱟ᱾ ᱫᱟᱹᱣᱲᱟᱹ ᱦᱚᱸ ᱚᱱᱟ ᱡᱟᱭᱜᱟ ᱠᱷᱚᱡ ᱜᱮ ᱧᱟᱢ ᱮᱱᱟ᱾ ᱛᱩᱲᱤ ᱥᱩᱱᱩᱢ ᱠᱚᱢᱟ ᱟᱨ ᱵᱮᱨᱮᱞ ᱥᱟᱥᱟᱝ ᱠᱚᱢᱟ ᱞᱟᱦᱟ ᱨᱮ ᱞᱟᱦᱟ ᱨᱮ ᱨᱚᱲ ᱟᱠᱟᱫ ᱜᱮ᱾ ᱱᱚᱣᱟ ᱢᱟ ᱯᱚᱵᱤᱛᱨᱚ ᱡᱤᱱᱤᱥ ᱠᱟᱱᱟ, ᱮᱱᱛᱮ ᱟᱵᱚᱣᱟᱜ ᱫᱚ ᱚᱡᱚᱜ ᱡᱤᱱᱤᱥ ᱢᱤᱫᱴᱮᱡ ᱢᱮᱱᱟᱜᱼᱟ, ᱟᱨ ᱚᱡᱚᱜ ᱫᱚ ᱮᱠᱮᱱ ᱤᱭᱟᱹ ᱫᱚ ᱯᱮ ᱫᱚᱢ ᱵᱚᱱ ᱚᱡᱚᱜᱚᱜ ᱠᱟᱱᱟ᱾ ᱢᱤᱫ ᱫᱚ ᱡᱚᱱᱚᱢ ᱨᱮ, ᱥᱟᱥᱟᱝ ᱟᱨ ᱥᱩᱱᱩᱢ ᱫᱚ, ᱛᱩᱲᱤ ᱥᱩᱱᱩᱢ ᱜᱮ, ᱮᱠᱮᱱ ᱥᱚ ᱥᱩᱱᱩᱢ ᱥᱮ ᱡᱟᱦᱟᱱ ᱥᱩᱱᱩᱢ ᱫᱚ ᱵᱟᱝ᱾ ᱟᱨ ᱫᱚᱥᱟᱨ ᱫᱚ ᱵᱟᱯᱞᱟ ᱵᱤᱦᱟᱹ ᱨᱮ, ᱟᱨ ᱛᱮᱥᱟᱨ ᱫᱚ ᱜᱩᱡᱩᱜ ᱨᱮᱦᱚᱸ, ᱜᱩᱡᱩᱜ ᱜᱩᱨᱩᱜ ᱨᱮᱦᱚᱸ ᱥᱟᱥᱟᱝ ᱠᱚ ᱛᱩᱲᱤ ᱥᱩᱱᱩᱢ ᱠᱚᱫᱚ ᱵᱚᱱ ᱚᱡᱚᱜᱚᱜ ᱠᱟᱱ ᱜᱮᱭᱟ᱾ ᱯᱮ ᱫᱚᱢ ᱢᱟᱱᱣᱟ ᱡᱤᱭᱚᱱ ᱨᱮ ᱦᱚᱲ ᱦᱚᱯᱚᱱ ᱠᱚᱣᱟᱜ ᱫᱚ ᱧᱮᱞᱚᱜᱚᱜ ᱠᱟᱱᱟ᱾ ᱱᱤᱛᱚᱜ ᱫᱚ ᱦᱩᱭᱩᱜ ᱠᱟᱱᱟ ᱫᱷᱩᱵᱤ ᱜᱷᱟᱥ ᱠᱟᱛᱷᱟ ᱢᱟᱞᱟᱝ ᱢᱮᱱ ᱠᱮᱫ ᱮᱱᱟᱱ ᱨᱮᱜᱮ᱾ ᱦᱮᱸ, ᱮᱱᱟᱱ ᱨᱮᱞᱟᱝ ᱢᱮᱱ ᱠᱟᱫᱟ ᱱᱚᱣᱟ᱾ ᱫᱷᱩᱵᱤ ᱜᱷᱟᱥ ᱠᱟᱛᱷᱟ ᱢᱟ ᱮᱱᱛᱮᱫ ᱢᱟᱱᱣᱟ ᱡᱤᱭᱚᱱ ᱥᱚᱸᱜᱮ ᱡᱚᱲᱟᱣ ᱢᱮᱱᱟᱜ ᱛᱮ, ᱟᱫᱣᱟ ᱦᱩᱲᱩ ᱦᱚᱸ ᱮᱱᱟᱱ ᱨᱮᱜᱮ ᱞᱟᱝ ᱨᱚᱲ ᱠᱟᱫᱟ᱾ ᱟᱪᱪᱷᱟ, ᱞᱟᱹᱛᱤ ᱥᱩᱛᱟᱹᱢ ᱦᱚᱸ ᱮᱱᱟᱱ ᱨᱮᱜᱮ ᱞᱟᱝ ᱨᱚᱲ ᱠᱟᱫᱟ ᱱᱟᱦᱟᱜ᱾ ᱚᱠᱟ ᱫᱚ ᱡᱩᱨᱤ ᱛᱚᱱᱚᱞ ᱛᱮᱜᱮ ᱚᱱᱟ ᱢᱟᱹᱱ ᱠᱚ ᱮᱢ ᱠᱟᱣᱫᱟ᱾ ᱥᱤᱸᱫᱩᱨ, ᱥᱤᱸᱫᱩᱨ ᱠᱷᱟᱹᱱᱰᱤ᱾ ᱠᱤᱱᱛᱩ ᱥᱤᱸᱫᱩᱨ ᱠᱷᱟᱹᱱᱰᱤ ᱫᱚᱠᱚ ᱥᱟᱥᱟᱝᱟᱜ ᱠᱟᱱᱟ᱾ ᱛᱮᱦᱮᱧ ᱦᱚᱸ ᱟᱛᱳ ᱜᱷᱟᱨᱚᱸᱡᱽ ᱨᱮᱱᱟᱜ ᱧᱮᱞ ᱢᱮ, ᱢᱟᱨᱠᱷᱤᱱ ᱠᱤᱪᱨᱤᱡ ᱠᱚ ᱠᱤᱨᱤᱧᱟ ᱟᱨ ᱠᱚ ᱥᱟᱥᱟᱝᱟᱜᱼᱟ, ᱚᱱᱟᱜᱮ ᱠᱷᱟᱹᱱᱰᱤ ᱫᱚ, ᱥᱤᱸᱫᱩᱨ ᱠᱷᱟᱹᱱᱰᱤ᱾ ᱛᱚᱵᱮ ᱥᱤᱸᱫᱩᱨ ᱠᱷᱟᱹᱱᱰᱤ ᱥᱟᱥᱟᱝ ᱫᱚ ᱪᱮᱫᱟᱜ? ᱱᱚᱣᱟ ᱫᱚ ᱦᱩᱭᱩᱜ ᱠᱟᱱᱟ, ᱥᱮᱫᱟᱭ ᱟᱵᱚᱨᱮᱱ ᱜᱚᱜᱚ ᱦᱚᱲ ᱠᱚᱫᱚ, ᱢᱟᱹᱡᱷᱤ ᱠᱚᱫᱚ ᱛᱮᱦᱮᱧ ᱜᱟᱯᱟ ᱞᱮᱠᱟ ᱥᱟᱭᱟ ᱯᱮᱴᱤᱠᱳᱴ ᱫᱚ ᱵᱟᱠᱚ ᱵᱟᱸᱫᱮᱭᱮᱫ ᱛᱟᱦᱮᱸ ᱠᱟᱱᱟ᱾ ᱵᱞᱟᱣᱩᱡᱽ ᱠᱚᱦᱚᱸ ᱦᱚᱨᱚᱜ ᱦᱚᱸ ᱵᱟᱠᱚ ᱵᱟᱰᱟᱭ ᱠᱟᱱ ᱛᱟᱦᱮᱸ ᱠᱟᱱᱟ᱾ ᱟᱨ ᱟᱞᱮ ᱫᱚᱞᱮ ᱡᱩᱣᱟᱹᱱ ᱡᱩᱣᱟᱹᱱ ᱜᱤᱫᱽᱨᱟᱹ, ᱠᱩᱲᱤ ᱜᱤᱫᱽᱨᱟᱹ ᱠᱚᱦᱚᱸ ᱞᱮ ᱧᱮᱞ ᱠᱟᱜ ᱠᱚᱣᱟ ᱵᱮᱜᱚᱨ ᱵᱞᱟᱣᱩᱡᱽ ᱛᱮ ᱮᱱᱮ ᱯᱟᱹᱧᱪᱤ ᱛᱮ ᱠᱚ ᱤᱭᱟᱹᱭᱮᱱᱟ᱾ ᱦᱮᱸ, ᱰᱷᱟᱠᱟᱣᱱᱟ, ᱚᱱᱟ ᱦᱚᱸ ᱡᱩᱫᱤ ᱡᱩᱣᱟᱹᱱ ᱩᱢᱮᱨ ᱨᱮ ᱦᱩᱭᱩᱜ ᱠᱟᱱᱟ, ᱩᱱ ᱠᱷᱚᱡ ᱫᱚ᱾ ᱟᱫᱚ ᱥᱮᱫᱟᱭ ᱢᱟ ᱟᱵᱚᱣᱟᱜ ᱢᱟ ᱠᱤᱪᱨᱤᱡ ᱢᱟ ᱚᱱᱠᱟ ᱢᱟ ᱵᱟᱝ ᱛᱟᱦᱮᱸ ᱠᱟᱱ, ᱢᱮᱱᱠᱷᱟᱱ ᱚᱠᱟᱴᱟᱜ ᱠᱤᱪᱨᱤᱡ ᱠᱚ ᱠᱤᱨᱤᱧ ᱟᱹᱜᱩᱭᱮᱫ ᱠᱟᱱ, ᱚᱱᱟ ᱢᱟ ᱵᱷᱤᱛᱨᱤ ᱨᱮ ᱯᱮᱴᱤᱠᱳᱴ ᱵᱟᱹᱱᱩᱜ ᱠᱷᱟᱡ ᱫᱚ ᱧᱮᱞ ᱯᱟᱨᱚᱢᱚᱜ ᱞᱮᱠᱟ᱾ ᱚᱱᱟ ᱤᱭᱟᱹᱛᱮ ᱟᱫᱚ ᱚᱱᱮ ᱚᱱᱟ ᱥᱟᱥᱟᱝ ᱜᱟᱨᱫᱷᱟ ᱢᱟᱪᱷᱟ ᱠᱚ ᱞᱟᱜᱟᱣᱟᱜ ᱠᱷᱟᱡ, ᱚᱱᱮ ᱚᱱᱟ ᱠᱤᱪᱨᱤᱡ ᱨᱮᱭᱟᱜ ᱚᱱᱟ ᱵᱷᱩᱜᱟᱹᱜ ᱚᱠᱟᱴᱟᱜ ᱢᱮᱱᱟᱜ, ᱚᱱᱟ ᱫᱚ ᱮᱥᱮᱫᱚᱜᱼᱟ᱾ ᱟᱫᱚ ᱚᱱᱮ ᱚᱱᱟ ᱤᱭᱟᱹᱛᱮ ᱟᱞᱚᱭ ᱧᱮᱞ ᱛᱟᱵᱚ ᱤᱭᱟᱹᱛᱮ ᱠᱚ ᱚᱱᱟ ᱫᱚᱠᱚ ᱥᱟᱥᱟᱝᱟᱜ ᱠᱟᱱ ᱛᱟᱦᱮᱸ ᱠᱟᱱᱟ᱾ ᱮᱱᱛᱮ ᱨᱟᱝ ᱵᱤᱨᱟᱹᱝ ᱥᱟᱹᱲᱤ ᱢᱟ ᱥᱮᱫᱟᱭ ᱢᱟ ᱵᱟᱝ ᱛᱟᱦᱮᱸ ᱠᱟᱱ ᱟᱵᱚ ᱠᱚᱴᱷᱮᱱ᱾ ᱟᱫᱚ ᱚᱱᱮ ᱚᱱᱟ ᱢᱟᱨᱠᱤᱱ ᱨᱮᱭᱟᱜ ᱜᱮᱠᱚ ᱠᱤᱨᱤᱧ ᱟᱹᱜᱩᱭᱟ, ᱛᱷᱟᱱ ᱨᱮᱭᱟᱜ, ᱟᱨ ᱚᱱᱟ ᱜᱮᱠᱚ ᱥᱟᱥᱟᱝᱟᱜ ᱛᱮᱠᱚ ᱵᱟᱸᱫᱮ ᱦᱚᱪᱚᱭᱟ᱾ ᱵᱟᱦᱟ ᱛᱟᱝ ᱵᱞᱟᱣᱩᱡᱽ ᱦᱚᱸ ᱵᱟᱠᱚ ᱦᱚᱨᱚᱜ ᱟᱠᱟᱫ ᱛᱟᱦᱮᱸᱫ᱾ ᱟᱫᱚ ᱚᱱᱮ ᱚᱱᱟ ᱤᱭᱟᱹᱛᱮ ᱥᱟᱥᱟᱝ ᱫᱚᱠᱚ ᱚᱱᱠᱟᱣᱟᱜ ᱠᱟᱱ ᱛᱟᱦᱮᱸ ᱠᱟᱱᱟ᱾ ᱢᱮᱱᱠᱷᱟᱱ ᱛᱮᱦᱮᱧ ᱦᱚᱸ ᱟᱫᱚ ᱚᱱᱠᱟ ᱜᱮᱠᱚ ᱧᱮᱞ ᱟᱹᱜᱩ ᱟᱠᱟᱫ ᱛᱮ, ᱦᱮᱸ, ᱚᱱᱟ ᱤᱭᱟᱹ, ᱢᱟᱨᱠᱤᱱ ᱠᱷᱟᱹᱰᱤ ᱜᱮ ᱠᱤᱨᱤᱧ ᱠᱟᱛᱮ ᱠᱚ ᱥᱟᱥᱟᱝᱟᱜ ᱠᱟᱱᱟ᱾ ᱢᱮᱱᱠᱷᱟᱱ ᱛᱮᱦᱮᱧᱟᱜ ᱡᱩᱜᱽ ᱨᱚᱫ ᱵᱚᱫᱚᱞ ᱦᱤᱥᱟᱹᱵ ᱞᱮᱠᱟᱛᱮ ᱮᱱᱛᱮ ᱠᱮᱢᱨᱟᱭᱮᱫ ᱠᱟᱱᱟ ᱵᱚᱱ, ᱱᱚᱜᱼᱚᱭ ᱯᱮ ᱠᱮᱢᱨᱟ ᱵᱟᱲᱟᱭᱮᱫ ᱠᱟᱱ, ᱠᱮᱢᱨᱟᱭᱮᱫ ᱠᱟᱱ ᱠᱷᱟᱡ ᱟᱫᱚ ᱚᱱᱮ ᱚᱱᱠᱟ ᱚᱱᱟ ᱫᱚ ᱫᱤᱱᱤᱥ ᱞᱟᱹᱜᱤᱫ ᱵᱚᱱ ᱫᱚᱦᱚᱭᱮᱫᱟ, ᱢᱟᱱᱮ ᱥᱨᱤᱛᱤ᱾ ᱦᱮᱸ? ᱟᱫᱚ ᱫᱤᱱᱤᱥ ᱫᱚ ᱚᱱᱮ ᱚᱱᱠᱟ ᱟᱫᱚ ᱵᱚᱱ ᱯᱚᱴᱚᱢ ᱠᱚᱜ ᱠᱟᱱᱟ, ᱯᱚᱴᱚᱢ ᱠᱚᱵᱤ ᱞᱮᱠᱟ᱾ ᱟᱫᱚ ᱩᱠᱩᱨ ᱟᱫᱚ ᱢᱚᱡᱽ ᱫᱚ ᱧᱮᱞᱚᱜ ᱠᱟᱱᱟ? ᱢᱤᱫᱴᱮᱡ ᱫᱚ ᱦᱚᱲ ᱫᱚᱠᱚ ᱥᱟᱯᱲᱟᱜ ᱠᱷᱟᱡ ᱚᱱᱟ ᱡᱤᱱᱤᱥ ᱫᱚ ᱥᱨᱤᱛᱤᱧ ᱤᱫᱤ ᱠᱟᱜᱼᱟ, ᱟᱢᱨᱮᱱ ᱜᱚᱲᱚᱢ ᱜᱤᱫᱽᱨᱟᱹ ᱦᱚᱸᱠᱚ ᱧᱮᱞ ᱠᱷᱟᱡ ᱪᱮᱦᱨᱟ ᱧᱮᱧᱮᱞ ᱦᱩᱭᱩᱜᱼᱟ ᱛᱚ᱾ ᱦᱳᱭ᱾ ᱟᱫᱚ ᱱᱚᱣᱟ ᱡᱤᱱᱤᱥ ᱫᱚ ᱟᱵᱚ ᱵᱚᱱ ᱨᱚᱫ ᱵᱚᱫᱚᱞ ᱠᱷᱟᱡ, ᱵᱟᱵᱚᱱ ᱨᱚᱫ ᱵᱚᱫᱚᱞ ᱟᱠᱟᱫ᱾ ᱛᱚᱵᱮ ᱱᱤᱛᱚᱜ ᱫᱚ ᱡᱮᱞᱮᱠᱟ ᱟᱞᱮ ᱦᱚᱸ ᱟᱨ ᱠᱚ ᱡᱟᱭᱜᱟ ᱠᱚ ᱢᱮᱛᱟ ᱫᱤᱧᱟ, ᱟᱫᱚ ᱤᱧ ᱫᱩᱧ ᱢᱮᱛᱟ ᱢᱚᱡᱽ ᱠᱤᱪᱨᱤᱡ ᱛᱮᱵᱚᱱ ᱵᱟᱸᱫᱮᱭᱟ᱾ ᱛᱚᱵᱮ ᱦᱩᱭ ᱫᱟᱲᱮᱭᱟᱜᱼᱟ ᱵᱟᱵᱚᱱ ᱤᱭᱟᱹ, ᱥᱟᱥᱟᱝ ᱤᱧ ᱢᱟ ᱨᱚᱝᱟᱜ ᱜᱮ ᱠᱤᱪᱨᱤᱡ ᱧᱟᱢᱚᱜ ᱠᱟᱱᱟ, ᱢᱚᱡᱽ ᱰᱚᱠᱴᱚᱨ ᱠᱟᱱ ᱠᱷᱟᱡ ᱚᱱᱠᱟ ᱜᱮᱢ ᱥᱟᱡᱟᱣᱮᱭᱟ, ᱤᱧᱡᱤᱱᱤᱭᱟᱨ ᱠᱟᱱ ᱛᱟᱢᱟᱭ, ᱩᱠᱤᱞ ᱠᱟᱱ ᱛᱟᱢᱟᱭ, ᱡᱟᱡᱽ ᱠᱟᱱ ᱛᱟᱢᱟᱭ, ᱟᱫᱚ ᱚᱱᱮ ᱚᱱᱠᱟ ᱞᱮᱠᱟ ᱜᱮᱵᱚᱱ ᱥᱟᱡᱟᱣ ᱠᱚᱣᱟ᱾ ᱚᱫᱷᱤᱠᱟᱨ ᱢᱟ ᱡᱚᱛᱚᱣᱟᱜ ᱜᱮᱛᱚ᱾ ᱵᱟᱭ ᱯᱟᱲᱦᱟᱣᱤᱡ ᱠᱩᱲᱤ ᱦᱚᱸ ᱵᱟᱯᱞᱟ ᱨᱮᱭᱟᱜ ᱚᱫᱷᱤᱠᱟᱨ ᱫᱚ ᱚᱱᱟ ᱢᱮᱱᱟᱜ ᱛᱟᱭᱟ, ᱯᱟᱲᱦᱟᱣᱤᱡ ᱠᱩᱲᱤ ᱦᱚᱸ, ᱚᱱᱟ ᱰᱚᱠᱴᱚᱨ ᱦᱚᱸ ᱚᱱᱟ ᱫᱚ ᱢᱟᱹᱡᱷᱤ ᱯᱟᱨᱜᱟᱱᱟ ᱨᱟᱡᱽ ᱚᱫᱷᱤᱱ ᱨᱮᱜᱮ ᱵᱟᱯᱞᱟ᱾ ᱟᱫᱚ ᱛᱮᱦᱮᱧ ᱡᱩᱫᱤ ᱚᱱᱠᱟ ᱜᱮ ᱠᱷᱟᱡ ᱟᱵᱚᱨᱮᱱ ᱩᱱᱠᱩ ᱰᱚᱠᱴᱚᱨ ᱠᱩᱲᱤ ᱠᱚ, ᱤᱧᱡᱤᱱᱤᱭᱟᱨ ᱠᱩᱲᱤ ᱠᱚ, ᱡᱟᱡᱽ ᱠᱩᱲᱤ ᱠᱚ ᱚᱱᱠᱟ ᱠᱚ ᱦᱮᱸ ᱛᱟᱵᱚᱱᱟ ᱥᱮ ᱵᱟᱝ? ᱟᱨ ᱱᱚᱣᱟ ᱫᱚ ᱟᱵᱚᱣᱟᱜ ᱫᱚ ᱥᱟᱹᱦᱤ ᱜᱮ ᱛᱟᱵᱚᱱᱟ ᱥᱮ ᱵᱟᱝ? ᱚᱱᱟ ᱢᱟ ᱢᱤᱫ ᱠᱟᱨᱚᱱ ᱛᱮᱠᱚ ᱚᱱᱠᱟ ᱞᱮᱫᱼᱟ᱾ ᱟᱫᱚ ᱚᱱᱟ ᱤᱭᱟᱹᱛᱮ ᱱᱚᱜᱼᱚᱭ ᱥᱤᱸᱫᱩᱨ ᱠᱷᱟᱹᱰᱤ ᱥᱟᱥᱟᱝ ᱛᱮ ᱤᱭᱟᱹ ᱠᱟᱛᱮ ᱮᱱᱛᱮ ᱤᱭᱟᱹ ᱠᱚᱫᱚ ᱵᱟᱝ ᱢᱚᱡᱟᱜ ᱛᱮ ᱮᱱᱛᱮ ᱵᱟᱯᱞᱟ ᱜᱮ ᱯᱟᱥᱮᱡ ᱤᱧᱟᱹᱜ ᱛᱚᱡᱽ ᱵᱤᱡᱽ ᱨᱮᱫᱚ᱾ ᱟᱫᱚ ᱥᱤᱸᱫᱩᱨ ᱠᱷᱟᱹᱰᱤ ᱠᱚ ᱢᱮᱛᱟᱜ ᱠᱟᱱ ᱜᱮᱭᱟ, ᱚᱱᱠᱟᱭᱮᱫ ᱠᱟᱱᱟ ᱠᱚ, ᱛᱮᱦᱮᱧ ᱦᱚᱸ ᱟᱛᱳ ᱠᱚᱨᱮ ᱢᱮᱱᱟᱜ ᱜᱮᱭᱟ᱾ ᱟᱫᱚ ᱱᱚᱣᱟ ᱫᱚ ᱟᱯᱮ ᱠᱚᱜᱮ ᱛᱚᱡᱽᱵᱤᱡᱽ ᱛᱟᱵᱚᱱ ᱯᱮ, ᱚᱠᱟ ᱞᱮᱠᱟ ᱞᱮᱠᱷᱟᱡ ᱢᱚᱡᱚᱜᱼᱟ᱾ ᱚᱱᱠᱟ ᱵᱟᱰᱟᱭ ᱛᱟᱵᱚᱱᱟ ᱠᱚ, ᱱᱩᱠᱩ ᱥᱟᱶᱛᱮ ᱜᱟᱞᱢᱟᱨᱟᱣ ᱟᱨᱦᱚᱸ ᱫᱚᱦᱚᱭ ᱦᱩᱭᱩᱜᱼᱟ ᱱᱟᱦᱟᱜ᱾ ᱟᱫᱚ ᱱᱮ ᱦᱚᱲ ᱫᱚ ᱱᱚᱣᱟ ᱥᱟᱵ ᱨᱟᱠᱟᱵ ᱜᱮ ᱠᱟᱹᱢᱤ ᱠᱟᱱᱟ᱾ ᱱᱚᱣᱟ ᱚᱠᱟᱴᱟᱜ ᱵᱚᱱ ᱪᱤᱠᱟᱹᱭᱟ, ᱱᱚᱣᱟ ᱫᱚ ᱱᱮ ᱦᱚᱲ ᱫᱚ ᱢᱮᱱ ᱫᱚ ᱴᱷᱤᱠ ᱵᱟᱝ ᱠᱟᱱᱟ᱾ ᱱᱚᱣᱟ ᱫᱚ ᱚᱰᱤᱭᱮᱱᱥ ᱜᱮ ᱱᱟᱦᱟᱜ ᱠᱚ ᱞᱟᱹᱭ ᱛᱟᱵᱚᱱᱟ ᱚᱠᱟᱴᱟᱜ ᱴᱷᱤᱠᱚᱜᱼᱟ ᱥᱮ ᱚᱠᱟᱴᱟᱜ ᱵᱚᱱ ᱫᱚᱦᱚᱭᱟ ᱥᱮ ᱵᱟᱵᱚᱱ ᱫᱚᱦᱚᱭᱟ, ᱚᱱᱟ ᱫᱚ ᱚᱰᱤᱭᱮᱱᱥ ᱜᱮ ᱱᱟᱦᱟᱜ᱾ ᱩᱰᱟᱹᱱ ᱛᱤ ᱨᱮᱜᱮ ᱵᱚᱱ ᱡᱤᱢᱤᱫ ᱫᱟᱲᱮᱭᱟᱜᱼᱟ᱾ ᱨᱚᱲ ᱠᱟᱜ ᱠᱟᱱᱟ, ᱱᱚᱣᱟ ᱫᱚ ᱮᱱᱛᱮ ᱵᱚᱱ ᱤᱭᱟᱹ ᱞᱮᱠᱷᱟᱡ ᱛᱮᱦᱮᱧ ᱮᱱᱛᱮ ᱟᱵᱚᱨᱮᱱ ᱪᱮᱫ ᱞᱮᱠᱟ ᱵᱚᱱ ᱢᱮᱱᱟ᱾ ᱛᱮᱦᱮᱧ ᱫᱚ ᱟᱞᱮ ᱫᱚ, ᱟᱞᱮ ᱵᱤᱫᱟᱹᱞ ᱫᱚ ᱮᱱᱛᱮ ᱪᱟᱣᱞᱮ ᱫᱟᱠᱟ ᱫᱚ ᱵᱚᱪᱷᱚᱨ ᱨᱮ ᱢᱤᱫ ᱵᱟᱨ ᱫᱤᱱ ᱜᱮᱞᱮ ᱧᱟᱢᱮᱫ ᱛᱟᱦᱮᱸ ᱠᱟᱱᱟ ᱥᱚᱦᱨᱟᱭ ᱨᱮ᱾ ᱵᱟᱹᱠᱤ ᱫᱚ ᱡᱟᱭᱡᱩᱜᱽ ᱵᱟᱡᱽᱲᱟ ᱫᱟᱠᱟ, ᱡᱚᱱᱰᱨᱟ ᱫᱟᱠᱟ ᱛᱮᱜᱮ ᱞᱮ ᱦᱟᱨᱟᱣ ᱠᱟᱱᱟ᱾ ᱢᱮᱱᱠᱷᱟᱱ ᱛᱮᱦᱮᱧ ᱫᱚ ᱡᱚᱱᱰᱨᱟ ᱫᱟᱠᱟ, ᱵᱟᱡᱽᱲᱟ ᱫᱟᱠᱟ ᱠᱚ ᱵᱚᱫᱚᱞ ᱠᱟᱱᱟ᱾ ᱪᱟᱣᱞᱮ ᱜᱮᱠᱚ ᱫᱟᱠᱟᱭᱮᱫ ᱠᱟᱱᱟ ᱟᱛᱳ ᱜᱷᱟᱨᱚᱸᱡᱽ ᱨᱮ᱾ ᱮᱱᱛᱮᱫ ᱩᱱ ᱡᱚᱠᱷᱚᱡ ᱫᱚ ᱯᱚᱨᱤᱥᱛᱷᱤᱛᱤ ᱚᱱᱠᱟ ᱛᱟᱦᱮᱸ ᱠᱟᱱᱟ᱾ ᱯᱚᱨᱤᱥᱛᱷᱤᱛᱤ ᱛᱟᱦᱮᱸ ᱠᱟᱱᱟ᱾ ᱯᱚᱨᱤᱥᱛᱷᱤᱛᱤ ᱚᱱᱠᱟ ᱜᱮ ᱟᱫᱚ ᱛᱟᱦᱮᱸ ᱠᱟᱱᱟ᱾ ᱚᱱᱟ ᱦᱚᱸ, ᱱᱚᱣᱟ ᱯᱚᱨᱤᱥᱛᱷᱤᱛᱤ ᱦᱚᱸ ᱩᱱᱨᱮ ᱚᱱᱠᱟ ᱛᱟᱦᱮᱸ ᱠᱟᱱᱟ᱾ ᱟᱫᱚ ᱛᱚᱡᱽᱵᱤᱡᱽ ᱞᱟᱹᱭ ᱛᱟᱵᱚᱱᱟ, ᱡᱮᱞᱮᱠᱟ ᱮᱱᱟᱝ ᱞᱟᱝ ᱢᱮᱱ ᱞᱮᱫᱟ, 12 ᱴᱟᱠᱟ ᱠᱷᱚᱡ ᱞᱟᱛᱟᱨ ᱜᱚᱱᱚᱝ ᱫᱚ ᱵᱟᱝ ᱛᱟᱦᱮᱸ ᱠᱟᱱᱟ ᱮᱛᱚᱦᱚᱵ ᱨᱮ᱾ ᱮᱱᱛᱮ ᱵᱚᱱ ᱢᱮᱱᱫᱟ 12 ᱯᱟᱹᱨᱤᱥ 12 ᱢᱚᱱ ᱛᱮᱠᱚ ᱦᱮᱸ ᱠᱟᱣᱫᱟ, 16 ᱟᱱᱟ ᱢᱚᱱ ᱛᱮ᱾ ᱟᱫᱚ ᱚᱱᱟᱛᱮ 12 ᱴᱟᱠᱟ ᱠᱚ ᱧᱟᱢ ᱠᱮᱫᱟ᱾ ᱚᱠᱚᱭᱴᱟᱜ ᱜᱮ ᱵᱟᱠᱚ ᱞᱟᱹᱭ ᱫᱟᱲᱮᱭᱟᱜᱼᱟ, ᱦᱟᱲᱟᱢ ᱥᱮ ᱦᱟᱲᱟᱢ ᱦᱚᱲ ᱵᱟᱠᱚ ᱞᱟᱹᱭ ᱫᱟᱲᱮᱭᱟᱜᱼᱟ, 6 ᱴᱟᱠᱟ ᱛᱟᱹᱱᱤᱡ, 3 ᱴᱟᱠᱟ ᱛᱟᱹᱱᱤᱡ ᱛᱟᱦᱮᱸ ᱠᱟᱱᱟ ᱜᱚᱱᱚᱝ᱾ ᱤᱧᱟᱹᱜ ᱟᱱᱫᱟᱡ ᱚᱱᱟ ᱫᱚ ᱵᱟᱠᱚ ᱢᱮᱱ ᱫᱟᱲᱮᱭᱟᱜᱼᱟ᱾ 12 ᱴᱟᱠᱟ ᱫᱚᱠᱚ ᱞᱟᱹᱭᱟ, ᱚᱸᱰᱮ ᱠᱷᱚᱱ ᱱᱚᱛᱮ ᱞᱮᱠᱷᱟᱱ ᱴᱷᱤᱠ ᱜᱮᱭᱟ᱾ ᱦᱮᱸ᱾ ᱟᱫᱚ 12 ᱴᱟᱠᱟ ᱛᱤᱱᱟᱹᱜ ᱡᱩᱜᱽ ᱨᱮ ᱛᱟᱦᱮᱸ ᱠᱟᱱᱟ? ᱩᱱᱨᱮ 12 ᱴᱟᱠᱟ, ᱟᱞᱮ ᱢᱟ, ᱤᱧ ᱜᱤᱧ ᱪᱟᱹᱠᱨᱤ ᱠᱮᱫᱟ 196 ᱴᱟᱠᱟ ᱵᱮᱛᱚᱱ ᱠᱷᱚᱱ᱾ ᱢᱮᱱᱠᱷᱟᱱ ᱚᱱᱟ ᱢᱟ ᱟᱞᱮ ᱨᱮᱱ ᱜᱚᱲᱚᱢ ᱵᱟ ᱛᱟᱠᱚ ᱵᱤᱫᱟᱹᱞ ᱞᱟᱦᱟ ᱠᱷᱚᱱ ᱜᱮ ᱛᱚ 12 ᱴᱟᱠᱟ ᱢᱟ ᱛᱟᱦᱮᱸ ᱠᱟᱱᱟ᱾ ᱦᱮᱸ, ᱩᱱᱠᱩ ᱞᱟᱦᱟ ᱠᱷᱚᱱ ᱦᱚᱸ ᱟᱨᱦᱚᱸ ᱛᱤᱱᱟᱹᱜ ᱞᱟᱦᱟ ᱠᱷᱚᱱ? ᱛᱤᱱᱟᱹᱜ ᱵᱟᱝ ᱞᱟᱹᱭ ᱫᱟᱲᱮᱭᱟᱜᱼᱟ᱾ ᱚᱱᱟ ᱫᱚ ᱵᱟᱵᱚᱱ ᱵᱤᱪᱟᱹᱨ ᱵᱟᱵᱚᱱ, ᱚᱠᱚᱭᱟᱜ ᱜᱮ ᱵᱟᱵᱚᱱ ᱢᱮᱱ ᱫᱟᱲᱮᱭᱟᱜᱼᱟ᱾ ᱵᱟᱵᱚᱱ ᱢᱮᱱ ᱫᱟᱲᱮᱭᱟᱜᱼᱟ᱾ ᱟᱫᱚ ᱚᱱᱟ ᱤᱭᱟᱹᱛᱮ ᱱᱚᱣᱟ ᱫᱚ, ᱟᱫᱚ ᱚᱱᱮ ᱚᱱᱟ ᱥᱤᱸᱫᱩᱨ ᱠᱷᱟᱹᱰᱤ ᱫᱚ ᱡᱟᱦᱟᱸᱭ ᱮᱴᱟᱜ ᱦᱚᱲ ᱫᱚ ᱵᱟᱠᱚ ᱮᱢᱟᱣ ᱠᱚᱣᱟ, ᱵᱟᱸᱫᱮ ᱞᱟᱹᱜᱤᱫ ᱦᱚᱸ ᱵᱟᱭ ᱮᱢᱟᱣ᱾ ᱛᱟᱨᱯᱚᱨᱮ ᱥᱤᱸᱫᱩᱨ ᱠᱷᱟᱹᱰᱤ ᱮᱢᱟᱣ ᱛᱮᱫᱚ ᱦᱮᱨᱮᱞᱮ ᱮᱢᱟᱣ᱾ ᱚᱠᱟᱴᱟᱜ ᱥᱤᱸᱫᱩᱨ ᱠᱚ ᱥᱤᱸᱫᱩᱨᱚᱜ ᱠᱟᱱ, ᱚᱱᱟ ᱰᱟᱵᱟ ᱨᱮᱭᱟᱜ ᱥᱤᱸᱫᱩᱨ ᱟᱹᱭᱴᱷᱟᱹ ᱠᱮᱫ ᱠᱷᱟᱡ, ᱟᱹᱭᱴᱷᱟᱹ ᱥᱤᱸᱫᱩᱨ ᱫᱚ ᱮᱴᱟᱜᱤᱡ ᱢᱟ ᱡᱮ ᱵᱟᱠᱚ ᱦᱟᱹᱴᱤᱧ ᱟᱠᱚᱣᱟ᱾ ᱱᱟᱣᱟᱱᱟᱜ ᱮ ᱠᱤᱨᱤᱧ ᱟᱠᱟᱫᱟ, ᱚᱱᱟ ᱮᱢ ᱫᱟᱲᱮᱣᱟᱭᱟ᱾ ᱢᱮᱱᱠᱷᱟᱡ ᱱᱚᱣᱟ ᱫᱚ ᱮᱱᱛᱮ ᱤᱧ ᱨᱮᱱ ᱦᱮᱨᱮᱞᱟᱜ ᱱᱚᱣᱟ ᱛᱤᱧ ᱴᱤᱠᱟᱹ ᱪᱩᱠᱟᱹᱣ ᱠᱟᱱᱟ, ᱚᱱᱟᱛᱮ ᱱᱚᱣᱟ ᱫᱚ ᱵᱟᱹᱧ ᱦᱮᱨᱮᱞᱟ᱾ ᱱᱚᱣᱟᱧ ᱦᱟᱹᱴᱤᱧ ᱠᱷᱟᱡ ᱦᱮᱨᱮᱞ, ᱚᱱᱟ ᱤᱭᱟᱹᱛᱮ ᱥᱤᱸᱫᱩᱨ ᱠᱷᱟᱹᱰᱤ ᱫᱚ ᱚᱱᱟ ᱠᱟᱱᱟ, ᱚᱠᱟᱴᱟᱜ ᱫᱚ ᱟᱡ ᱜᱮ ᱮᱱᱛᱮᱫ ᱮ ᱵᱟᱸᱫᱮ ᱚᱲᱮᱡᱟ᱾ ᱟᱨ ᱚᱠᱟᱴᱟᱜ ᱫᱚ ᱚᱱᱮ ᱮᱱᱟᱝ ᱞᱟᱝ ᱢᱮᱱ ᱠᱮᱫ ᱞᱮᱠᱟ, ᱚᱱᱮ ᱚᱱᱟ ᱚᱠᱟ ᱫᱚ ᱫᱟᱹᱞᱤᱞ ᱚᱠᱟᱴᱟᱜ ᱫᱚ ᱠᱟᱱ, ᱢᱟᱱᱮ ᱥᱤᱸᱫᱩᱨ ᱥᱟᱠᱟᱢ ᱫᱟᱹᱞᱤᱞ, ᱚᱱᱟ ᱫᱚ ᱚᱱᱮ ᱚᱱᱟᱭ ᱵᱟᱸᱫᱮ ᱚᱲᱮᱡ ᱠᱟᱛᱮ ᱚᱱᱟᱭ ᱠᱤᱪᱨᱤᱡ ᱥᱟᱯᱷᱟ ᱠᱚᱣᱟ᱾ ᱚᱱᱟ ᱨᱮᱜᱮ ᱡᱮᱞᱮᱠᱟ ᱱᱤᱛᱚᱜ ᱫᱚ ᱠᱷᱟᱛᱟ ᱠᱷᱟᱹᱛᱤᱭᱟᱱ ᱥᱚᱨᱠᱟᱨᱤ ᱤᱭᱟᱹ ᱛᱚ ᱢᱤᱫᱴᱮᱡ ᱢᱚᱴᱨᱟ ᱠᱟᱜ ᱠᱟᱱᱟ ᱠᱚ᱾ ᱠᱤᱪᱨᱤᱡ ᱨᱮ, ᱠᱤᱪᱨᱤᱡ ᱠᱚ᱾ ᱦᱮᱸ, ᱟᱨᱟᱜ ᱠᱤᱪᱨᱤᱡ ᱧᱮᱞᱚᱜ, ᱚᱱᱮ ᱚᱱᱟ ᱥᱤᱸᱫᱩᱨ ᱠᱷᱟᱹᱱᱰᱤ ᱨᱮᱜᱮ ᱵᱟᱸᱫᱮ ᱚᱲᱮᱡ ᱞᱮᱠᱷᱟᱱ ᱚᱱᱟ ᱨᱮᱜᱮ ᱥᱤᱸᱫᱩᱨ ᱥᱟᱠᱟᱢ ᱫᱚᱭ ᱨᱮᱫᱟ᱾ ᱚᱠᱟ ᱫᱚ ᱚᱠᱟ ᱦᱟᱹᱵᱤᱡ ᱡᱟᱦᱟᱱ ᱠᱟᱨᱚᱱ ᱛᱮ ᱡᱩᱫᱤ ᱵᱟᱯᱟᱜ ᱦᱩᱭᱩᱜ ᱠᱟᱱ ᱠᱷᱟᱱ ᱫᱚ ᱚᱱᱮ ᱚᱱᱟᱜᱮ ᱩᱰᱩᱝᱚᱜ ᱠᱟᱱᱟ᱾ ᱟᱫᱚ ᱥᱤᱸᱫᱩᱨ ᱠᱷᱟᱹᱱᱰᱤ ᱨᱮᱭᱟᱜ ᱵᱚᱞᱮ ᱢᱟᱱᱮ ᱞᱟᱝ ᱵᱟᱰᱟᱭᱟ ᱚᱠᱟᱴᱟᱜ ᱠᱟᱱ᱾ ᱟᱨ ᱠᱚᱫᱚ ᱪᱮᱫ ᱞᱮᱠᱟ ᱠᱚ ᱵᱟᱰᱟᱭᱟ ᱮᱱᱛᱮ? ᱦᱩᱭ ᱫᱟᱲᱮᱭᱟᱜᱼᱟ, ᱱᱚᱣᱟ ᱵᱟᱰᱟᱭ ᱨᱮ ᱡᱩᱫᱟᱹ ᱡᱩᱫᱟᱹ ᱦᱩᱭ ᱫᱟᱲᱮᱭᱟᱜᱼᱟ, ᱢᱮᱱᱠᱷᱟᱱ ᱟᱢ ᱫᱚ ᱮᱱᱛᱮᱫ ᱦᱟᱯᱲᱟᱢ ᱠᱚ ᱴᱷᱮᱱ ᱵᱚᱱ ᱛᱩᱢᱟᱹᱞ ᱟᱠᱟᱫ, ᱚᱱᱟᱜᱮ ᱟᱢᱮᱢ ᱞᱟᱹᱭ ᱟᱠᱟᱫᱟ᱾ ᱦᱮᱸ, ᱤᱧ ᱫᱚ ᱦᱟᱯᱲᱟᱢ ᱠᱚ ᱴᱷᱮᱱ ᱠᱷᱚᱱ ᱤᱧ ᱛᱩᱢᱟᱹᱞ ᱟᱠᱟᱫ ᱚᱱᱟ᱾ ᱯᱟᱹᱦᱤᱞ ᱨᱮᱜᱮ ᱟᱢ ᱞᱟᱹᱭ ᱠᱟᱫᱟ, ᱚᱠᱚᱭ ᱠᱚ ᱴᱷᱮᱡ ᱠᱷᱚᱱᱮᱢ ᱧᱟᱢ ᱟᱠᱟᱫᱟ ᱱᱚᱣᱟ ᱠᱚ᱾ ᱛᱚ ᱦᱩᱭ ᱫᱟᱲᱮᱭᱟᱜᱼᱟ ᱱᱚᱣᱟ ᱠᱷᱚᱱ ᱟᱨᱦᱚᱸ ᱡᱩᱫᱟᱹ ᱞᱮᱠᱟ ᱮᱴᱟᱜ ᱦᱚᱲ ᱠᱚ ᱵᱟᱰᱟᱭᱟ᱾ ᱟᱫᱚ ᱚᱱᱟ ᱫᱚ ᱱᱟᱦᱟᱜ ᱩᱱᱠᱩ ᱴᱷᱮᱱ ᱱᱤᱛᱚᱜ ᱢᱟ ᱦᱩᱭᱩᱜ ᱠᱟᱱ ᱥᱟᱨᱡᱚᱢ ᱥᱤᱸᱫᱩᱨ ᱥᱟᱠᱟᱢ ᱢᱟ ᱮᱱᱟᱱ ᱨᱮᱜᱮ ᱞᱟᱝ ᱢᱮᱱ ᱠᱮᱫᱟ, ᱚᱱᱟ ᱫᱚ ᱥᱟᱨᱡᱚᱢ ᱥᱟᱠᱟᱢ ᱫᱚ ᱢᱟᱱᱣᱟ ᱡᱤᱭᱚᱱ ᱥᱚᱸᱜᱮ ᱡᱚᱲᱟᱣ ᱢᱮᱱᱟᱜ ᱛᱮ ᱚᱱᱟ ᱨᱮᱜᱮ ᱥᱤᱸᱫᱩᱨ ᱫᱚ, ᱵᱟᱯᱞᱟ ᱥᱤᱸᱫᱩᱨ ᱫᱚᱠᱚ ᱫᱚᱦᱚᱭᱟ, ᱮᱴᱟᱜ ᱥᱟᱠᱟᱢ ᱠᱚᱨᱮ ᱫᱚ ᱵᱟᱝ᱾ ᱱᱚᱣᱟ ᱠᱟᱛᱷᱟ ᱦᱚᱸ ᱞᱟᱦᱟ ᱨᱮᱦᱚᱸ ᱵᱚᱱ ᱨᱚᱲ ᱧᱚᱜ ᱟᱠᱟᱫᱟ᱾ ᱥᱟᱨᱟ ᱫᱟᱹᱦᱲᱤ᱾ ᱥᱟᱨᱟ ᱫᱟᱹᱦᱲᱤ ᱨᱮᱭᱟᱜ ᱢᱚᱛᱞᱚᱵ ᱪᱮᱫ ᱫᱚ ᱠᱟᱱᱟ? ᱮᱱᱛᱮ ᱮᱱᱟᱝ ᱞᱟᱝ ᱢᱮᱱᱫᱟ, ᱫᱟᱜ ᱵᱟᱯᱞᱟ ᱡᱚᱠᱷᱚᱡ ᱥᱤᱵᱚ ᱠᱚ ᱛᱩᱧ ᱞᱮᱫᱮ, ᱛᱮᱨᱟᱝ ᱞᱮᱫᱮ, ᱢᱟᱜ ᱞᱮᱫᱮ, ᱩᱱᱤ ᱢᱟᱠᱚ ᱜᱚᱡ ᱠᱮᱫᱮ᱾ ᱟᱫᱚ ᱠᱚ ᱜᱚᱡ ᱠᱮᱫᱮ ᱛᱮ ᱛᱟᱦᱞᱮ ᱩᱱᱤ ᱫᱚ ᱮᱱᱛᱮ ᱚᱠᱟ ᱠᱚ ᱡᱮᱨᱮᱫᱚᱜ, ᱥᱮᱫᱟᱭ ᱫᱚ ᱵᱟᱝᱢᱟ ᱠᱟᱛᱷᱟ ᱠᱚ ᱡᱮᱨᱮᱫᱚᱜ ᱠᱟᱱ ᱛᱟᱦᱮᱸ ᱠᱟᱱᱟ᱾ ᱟᱨ ᱡᱮᱨᱮᱫ ᱡᱟᱭᱜᱟ ᱚᱠᱟ ᱠᱚ ᱵᱮᱱᱟᱣᱮᱫ ᱠᱟᱱ ᱛᱟᱦᱮᱸ ᱠᱟᱱᱟ, ᱚᱱᱟ ᱫᱚ ᱥᱟᱨᱟ ᱠᱚ ᱢᱮᱛᱟᱜᱼᱟ᱾ ᱚᱠᱟ ᱫᱚ ᱥᱟᱦᱟᱱ ᱠᱚ ᱯᱩᱸᱡᱤ, ᱦᱮᱸ᱾ ᱚᱱᱟ ᱫᱚ ᱥᱟᱨᱟ ᱠᱚ ᱢᱮᱛᱟᱜᱼᱟ᱾ ᱥᱟᱨᱟ ᱠᱚ ᱢᱮᱛᱟᱜᱼᱟ᱾ ᱟᱫᱚ ᱚᱱᱟᱨᱮ ᱚᱠᱚᱭᱴᱟᱜ ᱫᱚ ᱵᱟᱨᱤᱛ ᱛᱮ ᱨᱟᱠᱟᱵ ᱞᱮᱱ ᱜᱚᱡ ᱠᱮᱫᱮ ᱠᱷᱟᱡ ᱢᱟ ᱡᱮᱨᱮᱫ ᱦᱩᱭᱩᱜ ᱜᱮᱭᱟ ᱛᱚ᱾ ᱟᱫᱚ ᱚᱱᱮ ᱚᱱᱟ ᱧᱩᱛᱩᱢ ᱛᱮᱜᱮ ᱩᱱᱤ ᱫᱚ ᱚᱱᱮ ᱯᱟᱞᱟᱴ ᱧᱩᱛᱩᱢ ᱛᱮ ᱥᱟᱨᱟ ᱫᱟᱹᱦᱲᱤ᱾ ᱥᱟᱨᱟ ᱫᱟᱹᱦᱲᱤ᱾ ᱵᱟᱝ, ᱱᱚᱣᱟ ᱫᱚ ᱦᱩᱭ ᱫᱟᱲᱮᱭᱟᱜᱼᱟ ᱢᱤᱫ ᱵᱟᱨ ᱦᱚᱲ ᱯᱟᱥᱮᱡ ᱱᱚᱣᱟ ᱨᱚᱲ ᱟᱠᱟᱫᱟ ᱠᱚ, ᱢᱮᱱᱠᱷᱟᱱ ᱱᱤᱛ ᱦᱟᱹᱵᱤᱡ ᱛᱮᱫᱚ ᱱᱚᱣᱟ ᱫᱚ ᱥᱟᱨᱟ ᱫᱟᱹᱦᱲᱤ ᱢᱮᱱ ᱛᱮᱜᱮ ᱟᱸᱡᱚᱢ ᱦᱮᱡ ᱟᱠᱟᱱᱟ ᱥᱮ ᱵᱟᱰᱟᱭ ᱦᱮᱡ ᱟᱠᱟᱱᱟ ᱱᱚᱣᱟ᱾ ᱟᱨ ᱥᱮ ᱮᱱᱟᱝ ᱦᱤᱞᱳᱜ ᱠᱷᱚᱱ ᱚᱱᱠᱟ ᱜᱮ ᱟᱹᱭᱠᱟᱹᱣ ᱦᱮᱡ ᱟᱠᱟᱱᱟ᱾ ᱩᱱᱤ ᱫᱚ ᱮᱱᱛᱮ ᱟᱫᱚ ᱩᱱᱤ ᱢᱟ ᱯᱷᱮᱰ ᱞᱮᱱᱠᱷᱟᱱ ᱯᱟᱞᱟᱴᱚᱜ ᱦᱩᱭᱩᱜ ᱛᱟᱭᱟ᱾ ᱟᱫᱚ ᱚᱱᱮ ᱚᱱᱟ ᱧᱩᱛᱩᱢ ᱜᱮ ᱚᱱᱟ ᱫᱚ ᱫᱟᱹᱦᱲᱤ ᱨᱮᱠᱚ ᱢᱟᱹᱱ ᱟᱠᱟᱫᱟ᱾ ᱟᱫᱚ ᱱᱤᱛᱚᱜ ᱜᱚᱡ ᱠᱮᱫᱮ ᱨᱮᱭᱟᱜ ᱢᱟᱹᱱᱮ ᱢᱮᱛᱟᱜᱼᱟ ᱥᱮ ᱩᱱᱤ ᱯᱩᱨᱩᱪᱷᱩᱱ ᱠᱮᱫᱮ ᱨᱮᱭᱟᱜ ᱢᱟᱹᱱ? ᱟᱨ ᱱᱚᱣᱟ ᱨᱮᱭᱟᱜ ᱡᱚᱲᱟᱣ ᱫᱚ, ᱱᱚᱣᱟ ᱨᱮᱭᱟᱜ ᱡᱚᱲᱟᱣ ᱜᱮ ᱚᱠᱟ ᱫᱚ ᱪᱟᱹᱰᱤ ᱠᱚ ᱢᱮᱛᱟᱜ ᱠᱟᱱ, ᱵᱟᱹᱨᱭᱟᱹᱛ ᱠᱚᱫᱚ ᱪᱟᱹᱰᱤ ᱠᱚ ᱤᱫᱤᱭᱟ, ᱪᱟᱦᱮ ᱢᱮᱨᱚᱢ, ᱪᱟᱦᱮ ᱥᱩᱠᱨᱤ ᱦᱚᱸ ᱚᱠᱟ ᱡᱟᱭᱜᱟ ᱫᱚ ᱠᱚ ᱚᱠᱟ ᱚᱠᱟ ᱡᱟᱭᱜᱟ ᱫᱚ ᱥᱩᱠᱨᱤ ᱦᱚᱸᱠᱚ ᱤᱫᱤᱭᱮᱫ ᱠᱚ ᱠᱟᱱ ᱜᱮᱭᱟ᱾ ᱛᱚᱵᱮ ᱯᱟᱹᱴᱷᱤ ᱠᱚ ᱤᱫᱤ ᱠᱚᱣᱟ, ᱯᱟᱴᱷᱟ ᱫᱚ ᱵᱟᱝ᱾ ᱟᱫᱚ ᱱᱚᱜᱼᱚᱭ ᱱᱚᱣᱟ ᱫᱚ ᱪᱮᱫᱟᱜ ᱱᱩᱭ ᱫᱚ ᱚᱱᱮ ᱚᱱᱟ ᱥᱚᱸᱜᱮ ᱠᱚ ᱤᱭᱟᱹ ᱠᱮᱫᱮᱭᱟ, ᱩᱱᱤ ᱥᱤᱵᱟᱹ ᱜᱮᱠᱚ ᱵᱷᱟᱸᱰᱟᱱ ᱦᱚᱴᱚ ᱠᱟᱫᱮᱭᱟ᱾ ᱩᱱᱤ ᱱᱟᱦᱟᱜ ᱧᱮᱞᱮ ᱢᱮ ᱚᱸᱰᱮ ᱦᱚᱸ᱾ ᱟᱫᱚ ᱱᱚᱰᱮ ᱵᱚᱸᱜᱟ ᱵᱩᱨᱩ ᱨᱮᱫᱚ ᱵᱟᱨᱭᱟ ᱢᱮᱱᱟᱜᱼᱟ᱾ ᱢᱤᱫᱴᱮᱡ ᱫᱚ, ᱛᱮᱦᱮᱧ ᱫᱚ ᱟᱭᱢᱟ ᱦᱚᱲ ᱫᱚᱠᱚ ᱜᱟᱹᱞᱤᱛᱮᱜ ᱠᱟᱱᱟ, ᱛᱟᱦᱞᱮ ᱟᱵᱚᱨᱮᱱ ᱵᱚᱸᱜᱟ ᱵᱩᱨᱩ ᱚᱸᱰᱮ ᱦᱚᱸ ᱱᱟᱥᱮᱱᱟᱜ ᱤᱧ ᱨᱚᱲ ᱠᱟᱱᱟ᱾ ᱥᱤᱢ ᱠᱚᱫᱚ ᱥᱮ ᱯᱟᱨᱣᱟ ᱠᱚᱫᱚ ᱱᱚᱰᱮ ᱠᱮᱣᱟ ᱥᱮᱫ ᱠᱷᱚᱡ ᱠᱚ ᱜᱮᱫ ᱮᱫ ᱠᱚᱣᱟ, ᱟᱵᱚᱨᱮᱱ ᱱᱟᱭᱠᱮ ᱠᱚ᱾ ᱵᱟᱦᱨᱮ ᱵᱚᱸᱜᱟ ᱠᱚᱫᱚ ᱢᱟᱜ ᱛᱚᱯᱟᱜ ᱮᱫ ᱠᱚᱣᱟ ᱠᱚ, ᱯᱟᱴᱷᱟ ᱠᱚ ᱪᱤᱞᱤ ᱠᱚ᱾ ᱢᱮᱱᱠᱷᱟᱱ ᱦᱟᱯᱲᱟᱢ ᱵᱚᱸᱜᱟ ᱨᱮᱫᱚ ᱠᱚ ᱠᱟᱹᱴᱨᱟᱹᱢ ᱮᱫ, ᱵᱟᱠᱚ ᱢᱟᱜ ᱛᱚᱯᱟᱜ ᱠᱚᱣᱟ᱾ ᱛᱚᱵᱮ ᱞᱟᱛᱟᱨ ᱠᱮᱣᱟ ᱥᱮᱫ ᱠᱷᱚᱡ ᱜᱮᱫ ᱠᱚᱫᱚ ᱢᱩᱥᱞᱟᱹᱣᱟᱜ ᱢᱤᱫᱴᱤᱡ ᱨᱤᱡᱟᱹᱵᱷ ᱢᱮᱱᱟᱜᱼᱟ᱾ ᱩᱱᱠᱩ ᱫᱚ ᱪᱮᱛᱟᱱ ᱠᱷᱚᱡ ᱵᱟᱠᱚ ᱢᱟᱜ ᱠᱚᱣᱟ, ᱞᱟᱛᱟᱨ ᱠᱷᱚᱡ ᱜᱮ᱾ ᱟᱫᱚ ᱟᱵᱚ ᱢᱟ ᱪᱮᱛᱟᱱ ᱠᱷᱚᱡ ᱦᱚᱸ, ᱞᱟᱛᱟᱨ ᱥᱮᱫ ᱠᱷᱚᱡ ᱦᱚᱸ, ᱟᱨ ᱠᱩᱴᱟᱹᱢ ᱦᱚᱸ ᱯᱮᱱᱮ ᱥᱮᱫ ᱠᱷᱚᱡ ᱵᱚᱱ ᱥᱟᱵᱮᱫ ᱠᱟᱱᱟ᱾ ᱢᱟᱱᱮ ᱢᱩᱥᱞᱟᱹᱣᱟᱜ ᱫᱷᱟᱨᱟ ᱦᱚᱸ᱾ ᱤᱱᱟᱹ ᱠᱟᱛᱮ ᱱᱩᱠᱩ ᱢᱚᱱᱫᱤᱨ ᱠᱚᱨᱮ ᱠᱚ ᱢᱟᱜ ᱮᱫ ᱠᱚ, ᱚᱱᱟ ᱫᱷᱟᱨᱟ ᱦᱚᱸ᱾ ᱟᱨ ᱟᱵᱚᱣᱟᱜ ᱢᱟ ᱚᱠᱟᱴᱟᱜ ᱠᱩᱴᱟᱹᱢ ᱢᱟ ᱢᱮᱱᱟᱜ ᱜᱮ᱾ ᱢᱮᱱᱠᱷᱟᱱ ᱱᱚᱰᱮ ᱱᱚᱜᱼᱚᱭ ᱱᱚᱣᱟ ᱡᱟᱦᱟᱸ ᱯᱮ ᱞᱮᱠᱟ ᱵᱚᱱ ᱤᱭᱟᱹᱭᱮᱫ ᱠᱟᱱ, ᱱᱚᱰᱮ ᱵᱚᱱ ᱧᱟᱢᱮᱫ ᱠᱟᱱ, ᱮᱱᱛᱮ ᱨᱮᱦᱚᱸ ᱱᱚᱣᱟ ᱫᱚ ᱩᱱᱠᱩ ᱠᱚ ᱴᱷᱮᱡ ᱠᱷᱚᱡ ᱫᱚ ᱱᱚᱣᱟ ᱫᱚ ᱵᱟᱵᱚᱱ ᱦᱟᱛᱟᱣ ᱟᱠᱟᱫᱟ᱾ ᱱᱚᱣᱟ ᱫᱚ ᱟᱵᱚ ᱜᱮ ᱚᱱᱟ ᱨᱮᱭᱟᱜ ᱯᱟᱥᱮᱡ ᱚᱠᱟ ᱞᱮᱠᱟ ᱢᱚᱱᱮ ᱵᱟᱰᱟᱭ ᱚᱱᱠᱟ ᱠᱮᱫᱟᱭ, ᱟᱫᱚ ᱩᱱᱤ ᱦᱚᱸ ᱚᱱᱠᱟ ᱜᱮ ᱪᱤᱠᱟᱹᱭᱟ᱾ ᱦᱳᱭ, ᱦᱳᱭ᱾ ᱛᱚᱵᱮ ᱢᱮᱱᱠᱷᱟᱱ ᱱᱚᱣᱟ ᱫᱚ ᱩᱱᱠᱩ ᱴᱷᱮᱡ ᱠᱷᱚᱡ ᱫᱚ ᱟᱵᱚ ᱵᱟᱵᱚᱱ ᱦᱟᱛᱟᱣ ᱟᱠᱟᱫᱟ᱾ ᱦᱩᱭᱩᱜ ᱠᱟᱱᱟ ᱚᱠᱟᱴᱟᱜ ᱫᱚ ᱪᱟᱹᱰᱤ ᱢᱮᱨᱚᱢ ᱫᱚ, ᱢᱟᱱᱮ ᱥᱤᱵᱟᱹ ᱠᱚ ᱵᱷᱟᱸᱰᱟᱱ ᱦᱚᱴᱚ ᱠᱟᱜᱼᱟ᱾ ᱟᱫᱚ ᱪᱟᱹᱰᱤ ᱨᱮᱭᱟᱜ ᱵᱷᱮᱫ ᱫᱚ ᱚᱱᱟ ᱠᱚ ᱞᱟᱹᱭ ᱠᱟᱫᱟ᱾ ᱤᱧ ᱢᱟ ᱮᱱᱛᱮᱫ ᱵᱟᱹᱧ ᱧᱮᱞ ᱟᱠᱟᱫ ᱛᱟᱦᱮᱸ ᱠᱟᱱᱟ᱾ ᱟᱫᱚ ᱱᱤᱛᱚᱜ ᱫᱚ ᱥᱟᱨᱟ ᱫᱟᱹᱲᱤ ᱠᱟᱛᱷᱟ ᱞᱟᱝ ᱞᱟᱹᱭ ᱠᱮᱫᱟ, ᱪᱟᱹᱰᱤ ᱨᱮᱭᱟᱜ ᱠᱟᱛᱷᱟ ᱦᱚᱸ ᱞᱟᱝ ᱞᱟᱹᱭ ᱠᱮᱫᱟ᱾ ᱱᱤᱛᱚᱜ ᱫᱚ ᱦᱩᱭᱩᱜ ᱠᱟᱱᱟ ᱢᱟᱹᱲᱞᱟᱹ ᱴᱟᱠᱟ᱾ ᱜᱚᱜᱚ ᱦᱚᱲ ᱠᱚ ᱥᱮᱨᱮᱧᱮᱫ ᱠᱟᱱᱟ, ᱦᱚᱞᱟ ᱨᱮᱱ ᱦᱚᱲ ᱵᱟᱹᱵᱩ, ᱢᱟᱦᱫᱮᱨ ᱨᱮᱱ ᱦᱚᱲ, ᱩᱠᱩᱨ ᱛᱟᱢᱟᱱ ᱵᱟᱹᱵᱩ ᱵᱤᱦᱟᱹ ᱠᱟᱱ ᱫᱚ᱾ ᱵᱟᱰᱟᱭ ᱜᱮᱪᱚᱝ ᱜᱚ ᱯᱮ ᱴᱚᱞᱟ ᱢᱟᱹᱡᱷᱤ, ᱢᱟᱹᱲᱞᱟᱹ ᱴᱟᱠᱟ ᱠᱚ ᱨᱮᱯᱮᱡ ᱠᱟᱱ, ᱵᱤᱦᱟᱹ ᱫᱟᱱ ᱜᱮ ᱜᱚ ᱵᱟᱠᱚ ᱟᱲᱟᱜ᱾ ᱢᱟᱹᱲᱞᱟᱹ ᱴᱟᱠᱟ ᱫᱚ ᱢᱤᱫᱴᱮᱡ ᱠᱟᱱᱟ ᱨᱟᱡᱽᱥᱚᱵᱷᱟ᱾ ᱨᱟᱡᱽᱥᱚᱵᱷᱟ ᱢᱟᱱᱮ ᱵᱩᱡᱷᱟᱹᱣᱮᱫ ᱠᱟᱱ ᱜᱮᱭᱟ, ᱡᱮᱞᱮᱠᱟ ᱱᱤᱛᱚᱜ ᱫᱚ ᱟᱢᱟᱜ ᱡᱚᱢᱤᱱ ᱨᱮᱭᱟᱜ ᱚᱠᱟᱴᱟᱜ ᱫᱚᱢ ᱨᱮᱡᱤᱥᱴᱨᱤᱭᱮᱫ ᱠᱟᱱ ᱠᱷᱟᱡ ᱥᱮ ᱟᱢ ᱫᱚ ᱨᱚᱥᱤᱫᱮᱢ ᱜᱮᱫ ᱮᱫ ᱠᱟᱱᱟ, ᱠᱷᱟᱡᱽᱱᱟ, ᱚᱱᱟ ᱫᱚ ᱨᱟᱡᱽ ᱠᱚᱣᱟᱜ ᱚᱠᱟᱴᱟᱜ ᱫᱚ ᱨᱟᱡᱽ ᱟᱹᱨᱤ ᱨᱮᱭᱟᱜ ᱚᱠᱟᱴᱟᱜ ᱫᱚ ᱤᱭᱟᱹ ᱠᱟᱱ, ᱚᱱᱮ ᱨᱮᱡᱤᱥᱴᱨᱮᱥᱚᱱ ᱠᱟᱱ, ᱚᱱᱮ ᱚᱱᱟ ᱯᱷᱤ ᱠᱟᱱ ᱜᱮᱭᱟ ᱢᱟᱹᱰᱞᱟᱹ ᱴᱟᱠᱟ ᱫᱚ᱾ ᱢᱮᱱᱠᱷᱟᱱ ᱢᱟᱹᱰᱞᱟᱹ ᱴᱟᱠᱟ ᱨᱮᱭᱟᱜ ᱱᱤᱭᱚᱢ ᱠᱟᱱᱟ, ᱵᱟᱱᱟᱨ ᱢᱟᱹᱡᱷᱤ 50-50 ᱠᱤᱱ ᱦᱟᱛᱟᱣ᱾ ᱢᱮᱱ ᱨᱮᱭᱟᱜ ᱢᱚᱛᱞᱚᱵ ᱫᱚ, ᱠᱩᱲᱤ ᱵᱟᱠᱚ ᱠᱩᱞᱤ ᱠᱷᱟᱡ ᱟᱢ ᱚᱸᱰᱮ ᱧᱮᱞ ᱡᱩᱛ ᱢᱮ, ᱠᱚᱲᱟ ᱵᱟᱭ ᱟᱹᱜᱩᱭ ᱠᱷᱟᱡ ᱛᱟᱦᱞᱮ ᱤᱧ ᱡᱩᱛ ᱞᱟᱝ ᱦᱟᱛᱟᱣᱮᱫ ᱠᱟᱱᱟ᱾ ᱚᱱᱟ ᱫᱚ ᱢᱟᱹᱡᱷᱤ ᱠᱚ ᱧᱮᱞ ᱡᱩᱛᱟ᱾ ᱚᱱᱟ ᱠᱟᱱ ᱜᱮᱭᱟ ᱨᱟᱡᱽᱥᱚᱵᱷᱟ ᱠᱟᱱ ᱜᱮᱭᱟ ᱢᱟᱹᱰᱞᱟᱹ ᱴᱟᱠᱟ ᱫᱚ᱾ ᱱᱚᱣᱟ ᱦᱚᱸ ᱤᱧᱟᱹᱜ ᱤᱭᱟᱹ ᱫᱚ ᱵᱟᱝ ᱠᱟᱱᱟ, ᱟᱫᱚ ᱦᱟᱯᱲᱟᱢ ᱠᱚᱣᱟᱜ ᱞᱟᱹᱭ ᱠᱟᱛᱷᱟ ᱠᱟᱱ ᱜᱮᱭᱟ᱾ ᱫᱚᱥᱟᱨ ᱫᱚ ᱦᱩᱭᱩᱜ ᱠᱟᱱᱟ, ᱪᱮᱫ ᱞᱟᱝ ᱢᱮᱱᱟ, ᱵᱟᱨᱮ ᱤᱛᱟᱹᱫ᱾ ᱵᱟᱨᱮ ᱤᱛᱟᱹᱫ ᱫᱚ ᱪᱮᱫ ᱞᱟᱝ ᱢᱮᱱ ᱠᱮᱭᱟ? ᱟᱫᱚ ᱵᱟᱨᱮ ᱤᱛᱟᱹᱫ ᱫᱚ ᱤᱧ ᱫᱚᱠᱚ ᱞᱟᱹᱭ ᱛᱤᱧᱟ, ᱵᱟᱨᱮ ᱤᱛᱟᱹᱫ ᱫᱚ ᱚᱱᱟ ᱠᱟᱱᱟ, ᱵᱟᱨᱮ ᱛᱮ ᱤᱛᱟᱹᱫ᱾ ᱛᱤᱱᱨᱮ ᱠᱩᱲᱤ ᱜᱤᱫᱽᱨᱟᱹ ᱫᱚᱠᱚ ᱵᱤᱫᱟᱹᱭᱮᱫᱮ ᱠᱟᱱᱟ, ᱟᱫᱚ ᱩᱱᱨᱮ ᱜᱟᱱᱟᱰᱤ ᱩᱰᱩᱝ ᱞᱮᱱᱠᱷᱟᱡ ᱦᱟᱱᱟ ᱥᱟ ᱨᱮᱫᱚ ᱫᱟᱫᱟ ᱛᱮ, ᱟᱨ ᱱᱚᱣᱟ ᱜᱟᱱᱟᱰᱤ ᱱᱚᱣᱟ ᱥᱮᱫ ᱨᱮᱫᱚ ᱫᱟᱜ ᱠᱤᱱ ᱧᱩ ᱦᱟᱹᱴᱤᱧᱮᱫ ᱠᱟᱱᱟ᱾ ᱚᱱᱟ ᱥᱤᱱ ᱫᱚ ᱟᱹᱰᱤ ᱠᱷᱟᱛᱟᱨᱱᱟᱠ ᱜᱮᱭᱟ ᱥᱮ᱾ ᱩᱰᱩᱝᱚᱜ ᱠᱟᱱ ᱠᱷᱟᱡ ᱵᱚᱭᱦᱟ ᱫᱩᱞᱟᱹᱲ, ᱜᱚᱜᱚ ᱵᱟᱵᱟ ᱫᱩᱞᱟᱹᱲ, ᱱᱚᱝᱠᱟᱱᱟᱜ ᱪᱷᱩᱰᱟᱹᱨᱚᱜ ᱠᱟᱱᱟ᱾ ᱟᱫᱚ ᱩᱱᱨᱮ ᱛᱤᱱ ᱨᱮᱠᱚ ᱨᱟᱜ ᱦᱟᱹᱯᱟᱹᱴᱤᱧᱚᱜ ᱠᱟᱱ ᱠᱷᱟᱡ, ᱧᱩᱭᱮᱫ ᱠᱟᱱ ᱠᱷᱟᱡ ᱜᱮ ᱠᱩᱲᱤ ᱫᱚ ᱟᱫᱚ ᱚᱲᱟᱜ ᱛᱮ ᱵᱟᱭ ᱵᱚᱞᱚ ᱨᱩᱣᱟᱹᱲᱚᱜ ᱠᱟᱱᱟ᱾ ᱟᱫᱚ ᱱᱚᱜᱼᱚᱭ ᱱᱚᱣᱟ ᱥᱤᱱ ᱫᱚ ᱛᱟᱭᱱᱚᱢ ᱛᱮ ᱠᱩᱲᱤ ᱢᱟᱠᱚ ᱟᱹᱜᱩ ᱠᱮᱫᱮ, ᱛᱟᱭᱱᱚᱢ ᱛᱟᱭᱱᱚᱢ ᱛᱮ ᱵᱟᱨᱮᱛ ᱛᱮᱫ ᱫᱚᱭ ᱯᱟᱸᱡᱟ ᱟᱹᱜᱩ ᱠᱮᱫᱮᱭᱟ᱾ ᱟᱫᱚ ᱯᱟᱸᱡᱟ ᱟᱹᱜᱩ ᱠᱮᱫᱮ ᱠᱷᱟᱡ ᱱᱩᱭ ᱫᱚ ᱛᱟᱭᱱᱚᱢ ᱛᱮᱫᱚ ᱚᱱᱮ ᱚᱱᱟ ᱤᱛᱟᱹᱫ ᱧᱩᱛᱩᱢ ᱜᱮ ᱱᱩᱭ ᱫᱚ ᱪᱮᱫ ᱠᱚ ᱟᱫᱚ ᱢᱤᱫᱴᱮᱡ ᱰᱟᱝᱨᱟ ᱠᱚ ᱮᱢᱟᱣᱟᱫᱮᱭᱟ, ᱢᱟ ᱟᱪᱪᱷᱟ ᱤᱫᱤᱭᱮᱢ᱾ ᱟᱫᱚ ᱚᱠᱚᱭᱴᱟᱜ ᱫᱚᱠᱚ ᱪᱮᱫ ᱞᱮᱠᱟ ᱠᱚ ᱢᱮᱱᱟ, ᱵᱟᱨᱮ ᱤᱛᱟᱹᱫ ᱥᱮ ᱪᱮᱫ, ᱟᱫᱚ ᱵᱟᱨᱮ ᱤᱛᱟᱹᱫ ᱤᱧ ᱫᱚ ᱮᱱᱛᱮ ᱩᱱᱠᱩ ᱦᱟᱯᱲᱟᱢ ᱠᱚᱫᱚ ᱠᱚ ᱞᱟᱹᱭ ᱠᱚᱫᱚ ᱚᱱᱮ ᱚᱸᱰᱮᱱᱟᱜ ᱚᱠᱟ ᱫᱚ ᱫᱩᱣᱟᱹᱨ ᱨᱮᱠᱤᱱ ᱧᱩ ᱦᱟᱯᱟᱴᱤᱧᱚᱜ ᱠᱟᱱ, ᱵᱟᱨᱮᱛᱟᱜ ᱤᱛᱟᱹᱫ, ᱚᱸᱰᱮᱱᱟᱜ ᱤᱛᱟᱹᱫ, ᱚᱱᱮ ᱚᱸᱰᱮᱱᱟᱜ ᱠᱷᱚᱡ ᱱᱚᱣᱟ ᱫᱚ ᱤᱭᱟᱹ ᱟᱹᱜᱩ ᱠᱟᱫᱟ᱾ ᱟᱫᱚ ᱫᱟᱭᱟ ᱫᱩᱞᱟᱹᱲ ᱤᱭᱟᱹᱛᱮ ᱢᱟ ᱟᱪᱪᱷᱟ ᱦᱮᱡ ᱮᱱᱟᱭ ᱯᱟᱸᱡᱟ ᱥᱮᱴᱮᱨ, ᱢᱤᱫᱴᱮᱡ ᱰᱟᱝᱨᱟ ᱡᱚᱲᱟᱣ ᱵᱚᱞᱟᱭ ᱯᱮ᱾ ᱟᱫᱚ ᱚᱸᱰᱮ ᱠᱷᱚᱡ ᱨᱮᱭᱟᱜ ᱠᱟᱱᱟ ᱵᱟᱨᱮᱛ ᱤᱛᱟᱹᱫ ᱠᱟᱛᱷᱟ ᱫᱚ, ᱟᱫᱚ ᱚᱠᱚᱭ ᱫᱚ ᱵᱟᱨᱮ ᱤᱛᱟᱹᱫ ᱠᱚ ᱨᱚᱲᱟ᱾ ᱟᱫᱚ ᱤᱧ ᱫᱚ ᱚᱱᱮ ᱚᱱᱠᱟ ᱠᱚ ᱦᱟᱯᱲᱟᱢ ᱠᱚᱫᱚ ᱠᱚ ᱞᱟᱹᱭ ᱠᱟᱣᱫᱤᱧᱟ᱾ ᱟᱫᱚ ᱚᱠᱟ ᱦᱟᱹᱵᱤᱡ ᱥᱟᱹᱦᱤ ᱠᱟᱱᱟ, ᱚᱱᱟ ᱫᱚ ᱟᱨ ᱠᱚ ᱟᱭᱢᱟ ᱯᱩᱨᱠᱷᱟᱹ ᱢᱮᱱᱟᱜ ᱠᱚᱣᱟ᱾ ᱩᱱᱠᱩ ᱠᱚᱴᱷᱮᱱ ᱠᱷᱚᱱ ᱚᱱᱟ ᱩᱱᱠᱩ ᱠᱚ ᱦᱚᱸ ᱠᱚ ᱞᱟᱹᱭ ᱫᱟᱲᱮᱭᱟᱜᱼᱟ ᱡᱮ ᱤᱧᱤᱧ ᱵᱟᱰᱟᱭ ᱠᱟᱛᱷᱟ, ᱤᱧ ᱦᱚᱸ ᱞᱟᱹᱭᱟᱜ ᱠᱟᱛᱷᱟ ᱠᱟᱱᱟ᱾ ᱟᱨ ᱥᱮ, ᱟᱵᱚ ᱫᱚ ᱟᱹᱰᱤ ᱟᱭᱢᱟ ᱴᱚᱴᱷᱟ ᱨᱮ ᱢᱮᱱᱟᱜ ᱵᱚᱱᱟ ᱥᱮ, ᱟᱫᱚ ᱦᱩᱭ ᱫᱟᱲᱮᱭᱟᱜᱼᱟ ᱩᱱᱠᱩ ᱡᱩᱫᱟᱹ ᱞᱮᱠᱟ ᱠᱚ ᱵᱟᱰᱟᱭᱟ᱾ ᱦᱩᱭ ᱫᱟᱲᱮᱭᱟᱜᱼᱟ᱾ ᱟᱫᱚ ᱚᱱᱟ ᱤᱭᱟᱹᱛᱮ ᱢᱮᱱᱠᱷᱟᱱ ᱠᱷᱟᱹᱴᱤ ᱛᱮᱫ ᱫᱚ ᱚᱠᱟᱴᱟᱜ ᱠᱟᱱᱟ? ᱮᱱᱛᱮᱫ ᱵᱟᱨᱮ ᱤᱛᱟᱹᱫ ᱠᱟᱛᱷᱟ ᱫᱚ ᱚᱠᱟᱴᱟᱜ ᱠᱟᱱᱟ? ᱵᱟᱨᱮ ᱤᱛᱟᱹᱫ ᱫᱚ ᱚᱠᱟ ᱠᱷᱚᱡ ᱮᱢ ᱜᱚᱲᱚᱢ ᱫᱟᱲᱮᱭᱟᱜᱼᱟ? ᱟᱵᱚᱣᱟᱜ ᱢᱟ ᱜᱚᱲᱚᱢ ᱧᱩᱛᱩᱢ ᱢᱮᱱᱟᱜᱼᱟ ᱛᱚ᱾ ᱟᱫᱚ ᱩᱱᱠᱩ ᱦᱟᱯᱲᱟᱢ ᱠᱚᱫᱚ ᱩᱱᱤ ᱢᱟᱱᱚᱛᱟᱱ ᱥᱚᱵᱷᱟᱱ ᱢᱟᱨᱰᱤ ᱫᱚ ᱵᱟᱨᱮ ᱤᱛᱟᱹᱫ ᱠᱟᱛᱷᱟᱭ ᱞᱟᱹᱭ ᱠᱟᱜ᱾ 94-95 ᱨᱮ ᱤᱭᱟᱹ ᱟᱥᱵᱟᱥ ᱠᱚᱣᱟᱜ ᱢᱟᱨᱟᱝ ᱜᱟᱞᱢᱟᱨᱟᱣ ᱦᱩᱭᱩᱜ ᱠᱟᱱᱟ᱾ ᱚᱱᱟ ᱵᱤᱫᱟᱹᱞ ᱨᱮ ᱱᱚᱣᱟ ᱫᱚ ᱟᱫᱚ ᱚᱱᱟᱛᱮ ᱱᱚᱜᱼᱚᱭ ᱫᱤᱥᱟᱹ ᱫᱚᱦᱚ ᱠᱟᱫᱟ᱾ ᱟᱫᱚ ᱱᱚᱣᱟ ᱫᱚ ᱢᱤᱫ ᱵᱟᱨ ᱦᱚᱲ ᱟᱨ ᱢᱟᱱ ᱥᱚᱵᱷᱟᱱ ᱢᱟᱨᱰᱤᱭᱟᱜ ᱯᱟᱨᱜᱟᱱᱟ ᱠᱟᱛᱷᱟᱣᱟᱜ ᱞᱟᱹᱭ ᱞᱮᱠᱟᱛᱮ ᱱᱚᱣᱟ ᱫᱚ ᱟᱫᱚᱧ ᱞᱟᱹᱭ ᱠᱮᱫᱟ᱾